ᱮᱰᱚᱨ᱾ ᱚᱱᱟ ᱥᱟᱨ ᱞᱟᱝ ᱤᱫᱤ ᱛᱚᱨᱟᱭᱟ᱾ ᱠᱩᱞᱤᱭᱮᱢ ᱥᱮ ᱛᱤᱱᱟᱹᱜ ᱠᱟᱛᱮ ᱱᱚᱣᱟ ᱜᱚᱱᱚᱝ ᱫᱚ ᱱᱚᱣᱟ ᱨᱮᱱᱟᱜ? ᱮᱭ ᱡᱮ ᱠᱚᱴᱚᱱ ᱞᱤᱞᱮᱱ᱾ ᱠᱚᱭᱚᱜᱟᱜ ᱢᱮ᱾ ᱚᱱᱚᱞᱤᱭᱟᱹ ᱢᱟᱱ ᱥᱩᱵᱷᱟᱥ ᱪᱚᱱᱫᱨᱚ᱾ ᱫᱟᱫᱟ, ᱚᱠᱟ ᱠᱷᱚᱱ ᱯᱮ ᱦᱮᱡ ᱠᱟᱱᱟ ᱟᱯᱮ ᱫᱚ? ᱟᱪᱪᱷᱟ, ᱟᱪᱪᱷᱟ᱾ ᱵᱟᱦ, ᱟᱹᱰᱤ ᱱᱟᱯᱟᱭ᱾ ᱞᱩᱜᱽᱲᱤ ᱞᱟᱯᱚ ᱯᱮ ᱟᱹᱠᱷᱨᱤᱧᱮᱫ ᱛᱟᱵᱚᱱᱟ᱾ ᱫᱟᱫᱟ, ᱟᱯᱮ ᱫᱚ ᱚᱠᱟ ᱠᱷᱚᱱ ᱯᱮ ᱦᱮᱡ ᱠᱟᱱᱟ? ᱟᱞᱮ ᱫᱚ ᱡᱷᱟᱲᱜᱨᱟᱢ ᱠᱷᱚᱱ᱾ ᱡᱷᱟᱲᱜᱨᱟᱢ ᱠᱷᱚᱱ᱾ ᱟᱪᱪᱷᱟ᱾ ᱟᱨ ᱱᱚᱣᱟ ᱥᱟᱹᱲᱤ ᱠᱚ ᱨᱮᱭᱟᱜ ᱜᱚᱱᱚᱝ ᱫᱚ ᱚᱠᱟ ᱞᱮᱠᱟ? ᱟᱹᱰᱤ ᱨᱚᱠᱚᱢ ᱢᱮᱱᱟᱜᱼᱟ᱾ ᱟᱪᱪᱷᱟ᱾ 300, 350 ᱠᱷᱚᱱᱟᱜ ᱢᱮᱱᱟᱜᱼᱟ᱾ ᱟᱪᱪᱷᱟ᱾ ᱱᱚᱣᱟ ᱢᱟᱲᱟᱝ ᱛᱤᱱᱟᱹᱜ ᱥᱮᱨᱢᱟ ᱞᱟᱦᱟ ᱯᱮ ᱦᱮᱡ ᱞᱮᱱᱟ? ᱞᱚᱠᱰᱟᱣᱩᱱ ᱢᱟᱲᱟᱝ᱾ ᱟᱪᱪᱷᱟ᱾ ᱞᱚᱠᱰᱟᱣᱩᱱ ᱢᱟᱲᱟᱝ᱾ ᱟᱫᱚ ᱱᱤᱭᱟᱹ ᱵᱟᱨ ᱪᱮᱫ ᱞᱮᱠᱟ ᱵᱩᱡᱷᱟᱹᱜ ᱠᱟᱱᱟ ᱡᱮ ᱚᱱᱠᱟ ᱜᱮ ᱠᱚ ᱵᱷᱤᱲ ᱦᱩᱭᱩᱜᱼᱟ ᱥᱮ? ᱮᱠᱷᱚᱱᱳ ᱛᱚ ᱚᱱᱠᱟ ᱢᱟ ᱵᱟᱝ ᱵᱩᱡᱩᱜ ᱠᱟᱱᱟ ᱱᱟᱦᱟᱜ᱾ ᱟᱪᱪᱷᱟ᱾ ᱦᱚᱭᱛᱳ ᱠᱚᱢ ᱵᱮᱥᱤ ᱠᱚ ᱦᱮᱡ ᱡᱟᱣᱨᱟᱜ ᱠᱟᱱ ᱜᱮ ᱛᱟᱵᱚᱱᱟ᱾ ᱟᱪᱪᱷᱟ, ᱟᱪᱪᱷᱟ᱾ ᱫᱟᱫᱟ, ᱧᱩᱛᱩᱢ ᱫᱚ ᱟᱢᱟᱜ ᱫᱚ? ᱟᱪᱪᱷᱟ, ᱟᱹᱰᱤ ᱥᱟᱨᱦᱟᱣ᱾ ᱫᱟᱹᱭ, ᱚᱠᱟ ᱠᱷᱚᱱ ᱯᱮ ᱦᱮᱡ ᱠᱟᱱᱟ ᱟᱯᱮ ᱫᱚ? ᱚᱠᱟ ᱠᱷᱚᱱ ᱯᱮ ᱦᱮᱡ ᱠᱟᱱᱟ? ᱟᱞᱮ ᱡᱟᱢᱛᱩᱲᱤᱭᱟᱹ᱾ ᱡᱟᱢᱛᱩᱲᱤᱭᱟᱹ? ᱟᱪᱪᱷᱟ᱾ ᱟᱨ ᱱᱚᱣᱟ ᱯᱚᱨᱟᱭᱱᱤ ᱯᱟᱛᱟ ᱫᱚ ᱱᱮᱥ ᱜᱮᱯᱮ ᱦᱤᱡᱩᱜ ᱠᱟᱱᱟ ᱥᱮ ᱞᱟᱦᱟ ᱵᱟᱨ ᱦᱚᱸᱯᱮ ᱦᱮᱡ ᱵᱟᱲᱟᱣ ᱠᱟᱱᱟ? ᱱᱮᱥ ᱜᱮ ᱯᱨᱚᱛᱷᱚᱢ ᱞᱮ ᱦᱤᱡᱩᱜ ᱠᱟᱱᱟ᱾ ᱟᱪᱪᱷᱟ᱾ ᱵᱚᱨᱚ ᱯᱟᱛᱟ ᱥᱴᱚᱞ ᱯᱮ ᱤᱫᱤ ᱞᱮᱫᱟ? ᱦᱮᱸ, ᱤᱫᱤ ᱦᱩᱭ ᱞᱮᱱᱟ᱾ ᱪᱮᱫ ᱞᱮᱠᱟ ᱵᱤᱠᱨᱤ ᱦᱩᱭ ᱞᱮᱱ ᱛᱟᱯᱮᱭᱟ? ᱦᱮᱸ, ᱦᱩᱭ ᱞᱮᱱ ᱜᱮᱭᱟ᱾ ᱟᱫᱚ ᱚᱱᱠᱟ ᱡᱟᱦᱟᱸ ᱞᱮᱠᱟ ᱵᱚᱨᱚ ᱯᱟᱛᱟ ᱨᱮ ᱵᱷᱤᱲ ᱦᱩᱭ ᱞᱮᱱᱟ, ᱚᱱᱠᱟ ᱵᱷᱤᱲ ᱦᱩᱭᱩᱜᱼᱟ ᱥᱮ ᱵᱟᱝ ᱱᱚᱝᱠᱟ? ᱢᱚᱱᱮ ᱫᱚ ᱦᱩᱭᱩᱜ ᱠᱟᱱᱟ ᱡᱮ ᱦᱩᱭᱩᱜ ᱜᱮᱭᱟ᱾ ᱟᱪᱪᱷᱟ, ᱟᱪᱪᱷᱟ᱾ ᱫᱟᱹᱭ, ᱟᱢᱟᱜ ᱧᱩᱛᱩᱢ ᱫᱚ? ᱦᱮᱸ? ᱟᱢᱟᱜ ᱧᱩᱛᱩᱢ ᱫᱚ? ᱤᱧᱟᱹᱜ ᱧᱩᱛᱩᱢ ᱯᱩᱛᱩᱞ ᱥᱚᱨᱮᱱ᱾ ᱫᱟᱫᱟ, ᱟᱢᱟᱜ ᱧᱩᱛᱩᱢ? ᱢᱟᱱᱤᱠ ᱥᱚᱨᱮᱱ᱾ ᱟᱪᱪᱷᱟ, ᱟᱹᱰᱤ ᱥᱟᱨᱦᱟᱣ᱾ ᱱᱚᱜᱼᱚᱸᱰᱮ ᱤᱭᱟᱹ ᱞᱟᱜᱟᱣ ᱦᱩᱭᱩᱜᱼᱟ᱾ ᱱᱚᱣᱟ ᱫᱚ ᱟᱲᱟᱜ ᱦᱩᱭᱩᱜ ᱠᱟᱱᱟ᱾ ᱫᱟᱫᱟ, ᱚᱠᱟ ᱠᱷᱚᱱ ᱯᱮ ᱦᱮᱡ ᱠᱟᱱᱟ ᱟᱯᱮ ᱫᱚ? ᱟᱢᱫᱟ ᱠᱤᱱ ᱟᱹᱠᱷᱨᱤᱧ ᱠᱟᱫᱟ᱾ ᱦᱮᱸ? ᱨᱟᱱᱤᱵᱟᱸᱫᱷ ᱠᱷᱚᱱ? ᱟᱪᱪᱷᱟ, ᱟᱪᱪᱷᱟ᱾ ᱥᱩᱫᱷᱩ ᱡᱟᱹᱯᱤᱫ ᱫᱟ ᱥᱮ ᱵᱤᱱ ᱟᱹᱠᱷᱨᱤᱧ ᱫᱟ? ᱫᱟᱫᱟ, ᱚᱠᱟ ᱠᱷᱚᱱ ᱯᱮ ᱦᱮᱡ ᱠᱟᱱᱟ ᱟᱯᱮ ᱫᱚ? ᱵᱟᱱᱫᱣᱟᱱ ᱠᱷᱚᱱᱟᱜ ᱞᱮ ᱦᱮᱡ ᱠᱟᱱᱟ᱾ ᱚ, ᱵᱟᱱᱫᱣᱟᱱ ᱠᱷᱚᱱ᱾ ᱚ, ᱛᱟᱦᱚᱞᱮ ᱟᱯᱮ ᱢᱟ ᱥᱩᱨ ᱨᱮᱱ ᱦᱚᱲ ᱠᱟᱱᱟ ᱯᱮ᱾ ᱦᱮᱸ, ᱵᱟᱱᱫᱣᱟᱱ ᱠᱷᱚᱱᱟᱜ᱾ ᱟᱪᱪᱷᱟ᱾ ᱫᱟᱫᱟ, ᱚᱠᱟ ᱠᱷᱚᱱ ᱯᱮ ᱦᱮᱡ ᱠᱟᱱᱟ? ᱟᱹᱞᱤᱧ ᱦᱮᱡ ᱠᱟᱱᱟᱞᱤᱧ ᱥᱩᱠᱩᱞᱱᱚᱜᱚᱨ᱾ ᱟᱪᱪᱷᱟ, ᱟᱪᱪᱷᱟ᱾ ᱵᱟᱱᱫᱣᱟᱱ ᱠᱩᱭᱞᱟᱹᱯᱟᱞ᱾ ᱚ, ᱛᱟᱦᱚᱞᱮ ᱟᱯᱮ ᱫᱚ ᱢᱟ ᱥᱩᱨ ᱨᱮᱱ ᱠᱟᱱ ᱜᱮᱭᱟ ᱯᱮ᱾ ᱦᱳᱭ, ᱦᱳᱭ, ᱦᱳᱭ᱾ ᱟᱪᱪᱷᱟ, ᱱᱚᱣᱟ ᱵᱤᱡᱽᱱᱮᱥ ᱫᱚ ᱛᱤᱱᱟᱹᱜ ᱫᱤᱱ ᱢᱟᱲᱟᱝ ᱠᱷᱚᱱ? ᱟᱹᱞᱤᱧ ᱱᱤᱛᱚᱜ 3 ᱥᱮᱨᱢᱟ ᱞᱤᱧ ᱦᱩᱭᱩᱜ ᱠᱟᱱᱟ᱾ ᱟᱪᱪᱷᱟ, ᱪᱮᱫ ᱞᱮᱠᱟ ᱵᱩᱡᱷᱟᱹᱜ ᱠᱟᱱᱟ ᱱᱚᱣᱟ ᱵᱤᱡᱽᱱᱮᱥ? ᱦᱮᱸ, ᱱᱚᱣᱟ ᱫᱚ ᱦᱟᱸᱜ ᱱᱟᱯᱟᱭ ᱜᱮ ᱦᱩᱭᱩᱜ ᱠᱟᱱᱟ, ᱱᱟᱯᱟᱭ ᱜᱮᱞᱤᱧ ᱵᱩᱡᱷᱟᱹᱣᱮᱫᱼᱟ, 3 ᱥᱮᱨᱢᱟ ᱪᱟᱞᱟᱜ ᱠᱟᱱᱟ ᱛᱚ᱾ ᱟᱪᱪᱷᱟ, ᱱᱚᱣᱟ ᱫᱚ ᱱᱚᱝᱠᱟ ᱯᱟᱛᱟ ᱪᱷᱟᱛᱟ ᱠᱚᱨᱮ ᱜᱮ ᱥᱮ? ᱵᱟᱝ, ᱟᱹᱞᱤᱧ ᱫᱚ ᱱᱚᱣᱟ ᱠᱩᱭᱞᱟᱹᱯᱟᱞ ᱥᱴᱚᱞ ᱜᱮ ᱢᱮᱱᱟᱜ ᱛᱟᱹᱞᱤᱧᱟ᱾ ᱟᱪᱪᱷᱟ᱾ ᱠᱩᱭᱞᱟᱹᱯᱟᱞ ᱨᱮ᱾ ᱢᱳᱲ ᱨᱮ? ᱦᱮᱸ, ᱠᱩᱭᱞᱟᱹᱯᱟᱞ ᱡᱟᱦᱟᱸ ᱫᱚ ᱵᱟᱡᱟᱨ ᱵᱷᱤᱛᱤᱨ ᱨᱮ ᱥᱴᱚᱞ ᱜᱮ ᱢᱮᱱᱟᱜ ᱛᱟᱹᱞᱤᱧᱟ᱾ ᱚᱱᱟ ᱡᱟᱦᱟᱸ ᱫᱚ ᱵᱮᱱᱟᱨ ᱢᱮᱱᱟᱜᱼᱟ ᱪᱮᱛᱟᱱ ᱨᱮ, ᱟᱪᱪᱷᱟ᱾ ᱚᱱᱟ ᱵᱮᱱᱟᱨ ᱨᱮᱜᱮ ᱚᱸᱰᱮ ᱦᱚᱸ ᱢᱮᱱᱟᱜ ᱛᱟᱹᱞᱤᱧᱟ᱾ ᱟᱨ ᱚᱸᱰᱮ ᱜᱮ ᱟᱫᱚ ᱟᱨᱚ ᱮᱴᱟᱜ ᱞᱩᱜᱽᱲᱤ ᱞᱟᱯᱚ ᱡᱟᱦᱟᱸ ᱫᱚ ᱦᱮᱱᱟᱜ ᱛᱟᱵᱚᱱᱟ, ᱡᱟᱢᱟ ᱯᱮᱱᱴ, ᱚᱱᱟ ᱠᱚᱦᱚᱸ ᱞᱤᱧ ᱚᱸᱰᱮ ᱫᱚ ᱢᱮᱱᱟᱜ ᱛᱟᱹᱞᱤᱧᱟ᱾ ᱟᱨ ᱱᱚᱰᱮ ᱫᱚ ᱠᱷᱟᱹᱞᱤ ᱯᱟᱹᱧᱪᱤ ᱥᱟᱹᱲᱤ ᱜᱮᱞᱤᱧ᱾ ᱦᱮᱸ᱾ ᱫᱟᱫᱟ, ᱟᱢᱟᱜ ᱧᱩᱛᱩᱢ ᱫᱚ? ᱟᱹᱞᱤᱧ ᱧᱩᱛᱩᱢ ᱥᱩᱪᱟᱸᱫ ᱥᱚᱨᱮᱱ᱾ ᱟᱪᱪᱷᱟ, ᱟᱹᱰᱤ ᱥᱟᱨᱦᱟᱣ᱾ ᱦᱮᱸ, ᱴᱷᱤᱠ ᱜᱮᱭᱟ᱾